ᱤᱧᱟᱹᱜ ᱟᱲᱟᱝ ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱟᱵᱚ ᱛᱟᱦᱞᱮ ᱫᱩᱨᱜᱟᱹ ᱯᱩᱡᱟᱹ ᱨᱮ ᱢᱮᱠᱥᱤᱢᱟᱢ ᱜᱤᱫᱽᱨᱟᱹ ᱠᱚ ᱥᱮᱱᱚᱜ ᱠᱟᱱᱟ, ᱠᱟᱹᱞᱤ ᱯᱩᱡᱟᱹᱭ ᱫᱟᱵᱚᱱ, ᱡᱮᱦᱮᱛᱩ ᱵᱤᱨᱫᱟᱹᱜᱟᱲ ᱠᱚ ᱯᱟᱲᱦᱟᱜ ᱠᱟᱱᱟ, ᱥᱚᱨᱚᱥᱚᱛᱤ ᱯᱩᱡᱟᱹᱭ ᱫᱟᱵᱚᱱ᱾ ᱢᱤᱫᱴᱟᱝ ᱜᱤᱫᱽᱨᱟᱹ ᱵᱟᱯᱞᱟ ᱦᱩᱭ ᱞᱮᱱᱠᱷᱟᱱ ᱜᱮ ᱠᱤᱝᱵᱟ ᱟᱹᱣᱨᱤ ᱯᱚᱨᱮ ᱛᱮᱜᱮ ᱱᱩᱠᱩ ᱫᱤᱠᱩ ᱜᱤᱫᱽᱨᱟᱹ ᱠᱚ ᱟᱨ ᱜᱟᱛᱮ ᱠᱚ ᱡᱚᱢ ᱱᱟᱥᱛᱟ ᱥᱮ ᱢᱤᱫᱴᱟᱝ ᱠᱟᱹᱛᱤ ᱵᱚᱸᱜᱟ ᱠᱟᱛᱮ ᱠᱚ ᱜᱤᱰᱤ ᱦᱚᱴᱚ ᱠᱟᱭ ᱠᱟᱱᱟ᱾ ᱛᱟᱦᱞᱮ ᱠᱷᱟᱱ ᱟᱵᱚ ᱦᱚᱲ ᱢᱤᱫᱴᱟᱝ ᱵᱟᱢᱲᱮ ᱠᱟᱛᱮ ᱯᱩᱡᱟᱹ ᱯᱟᱥᱟ ᱨᱮᱵᱚᱱ ᱥᱮᱱᱚᱜ ᱠᱟᱱᱟ᱾ ᱟᱵᱚᱣᱟᱜ ᱥᱮᱨᱮᱧ ᱫᱩᱨᱟᱹᱝ, ᱵᱤᱱᱛᱤ ᱵᱷᱚᱠᱛᱤ, ᱥᱚᱢᱟᱡᱽ ᱨᱮᱱᱟᱜ ᱵᱮᱵᱚᱥᱛᱷᱟ, ᱟᱵᱚ ᱴᱷᱮᱱ ᱯᱚᱝᱲᱟ ᱴᱷᱮᱱ ᱵᱟᱹᱭ ᱵᱟᱹᱭ ᱛᱮ ᱢᱤᱫᱴᱟᱝ ᱵᱤᱡᱽ ᱫᱟᱨᱮ ᱱᱚᱣᱟ ᱨᱚᱦᱚᱭ ᱡᱚᱝ ᱠᱟᱱᱟ᱾ ᱟᱵᱚ ᱱᱚᱣᱟ ᱥᱟᱱᱛᱟᱲᱤ ᱥᱟᱦᱤᱛᱛᱚ ᱮᱠᱮᱱ ᱟᱵᱚ ᱮᱠᱞᱟ ᱵᱩᱡᱽ ᱞᱮᱠᱷᱟᱱ ᱫᱚ ᱵᱟᱝ ᱜᱟᱱᱚᱜᱼᱟ᱾ ᱟᱵᱚᱣᱟᱜ ᱵᱤᱥᱮᱥᱚᱛᱛᱚ ᱱᱚᱣᱟ ᱠᱟᱱᱟ, ᱟᱵᱚ ᱮᱴᱟᱜ ᱠᱷᱚᱱ ᱵᱚᱱ ᱡᱩᱫᱟᱹ ᱜᱮᱭᱟ ᱵᱚᱱ᱾ ᱟᱞᱟᱫᱟ ᱜᱷᱟᱨᱟᱱᱟ ᱨᱮᱱ ᱦᱚᱲ ᱠᱟᱱᱟ ᱵᱚᱱ, ᱥᱨᱤᱥᱴᱤ ᱛᱚᱛᱛᱨᱚ ᱨᱮᱱ ᱢᱩᱞ ᱦᱚᱲ ᱠᱟᱱᱟ ᱵᱚᱱ᱾ ᱫᱷᱟᱹᱨᱛᱤ ᱡᱟᱠᱟᱛ ᱨᱮ ᱛᱤᱱᱟᱹᱜ ᱫᱷᱚᱨᱚᱢ ᱨᱮᱱᱟᱜ ᱞᱟᱠᱪᱟᱨ ᱪᱟᱞᱟᱜ ᱠᱟᱱ ᱫᱚ, ᱱᱚᱣᱟ ᱨᱮᱱᱟᱜ ᱡᱩᱫᱤ ᱢᱩᱞ ᱠᱟᱹᱢᱤ ᱵᱚᱱ ᱯᱟᱲᱟᱭ ᱮᱱᱟᱝ ᱢᱤᱫᱴᱟᱝ ᱠᱟᱛᱷᱟ ᱞᱟᱹᱭ ᱠᱮᱫᱟᱭ ᱡᱚᱜᱚᱵᱚᱱᱫᱷᱩ ᱵᱟᱵᱩ, ᱟᱹᱰᱤ ᱢᱚᱡᱽ ᱠᱟᱛᱷᱟ᱾ ᱟᱵᱚ ᱫᱚ ᱦᱚᱲ ᱦᱚᱯᱚᱱ ᱠᱟᱱᱟ ᱵᱚᱱ, ᱟᱵᱚ ᱫᱚ ᱢᱟᱱᱚᱵ ᱥᱚᱱᱛᱟᱱ᱾ ᱱᱚᱣᱟ ᱢᱟᱱᱚᱵᱤᱠ ᱢᱩᱞᱞᱚᱵᱳᱫᱷ ᱫᱚ ᱟᱵᱚ ᱴᱷᱮᱱ ᱢᱮᱱᱟᱜᱼᱟ᱾ ᱱᱚᱣᱟ ᱟᱵᱚᱣᱟᱜ ᱥᱟᱶᱦᱮᱫ ᱨᱮ, ᱟᱵᱚᱣᱟᱜ ᱚᱱᱚᱞ ᱨᱮ, ᱟᱵᱚᱣᱟᱜ ᱚᱱᱚᱬᱦᱮ ᱨᱮ, ᱟᱵᱚᱣᱟᱜ ᱜᱟᱢᱟᱢ ᱨᱮ, ᱟᱵᱚᱣᱟᱜ ᱠᱟᱹᱦᱱᱤ ᱨᱮ ᱱᱚᱣᱟ ᱨᱮᱱᱟᱜ ᱵᱤᱪᱚᱨᱚᱱ ᱢᱮᱱᱟᱜᱼᱟ᱾ ᱱᱚᱣᱟ ᱥᱟᱶᱛᱟ ᱨᱮᱱᱟᱜ ᱡᱟᱦᱟᱸ ᱟᱵᱚ ᱮᱴᱟᱜ ᱥᱟᱶᱦᱮᱫ ᱠᱚ ᱵᱟᱝᱞᱟ ᱛᱮ ᱠᱚᱱᱵᱷᱟᱨᱴ ᱠᱟᱛᱮ ᱥᱮ ᱮᱴᱟᱜ ᱚᱱᱩᱵᱟᱫ ᱠᱟᱛᱮ ᱵᱟᱝᱞᱟ ᱥᱟᱦᱤᱛᱛᱚ ᱨᱮ ᱥᱟᱱᱛᱟᱲᱤ ᱛᱮ ᱚᱱᱩᱵᱟᱫ ᱠᱟᱛᱮ ᱵᱚᱱ ᱟᱵᱚ ᱴᱷᱮᱱ ᱚᱱᱟ ᱵᱚᱱ ᱟᱹᱜᱩᱭᱮᱫᱟ, ᱥᱮ ᱦᱤᱱᱫᱤ ᱥᱟᱦᱤᱛᱛᱚ ᱚᱱᱩᱵᱟᱫ ᱠᱟᱛᱮ ᱥᱟᱱᱛᱟᱲᱤ ᱵᱚᱱ ᱟᱹᱜᱩᱭᱮᱫᱟ, ᱥᱮ ᱩᱲᱤᱭᱟ ᱥᱟᱦᱤᱛᱛᱚ ᱚᱱᱩᱵᱟᱫ ᱠᱟᱛᱮ ᱟᱵᱚ ᱵᱚᱱ ᱟᱹᱜᱩᱭᱮᱫᱟ, ᱟᱵᱚᱣᱟᱜ ᱥᱟᱱᱛᱟᱲᱤ ᱥᱟᱦᱤᱛᱛᱚ ᱮᱴᱟᱜ ᱥᱟᱦᱤᱛᱛᱚ ᱨᱮ ᱚᱱᱩᱵᱟᱫ ᱠᱟᱛᱮ ᱤᱫᱤ ᱨᱮᱱᱟᱜ ᱯᱨᱟᱥᱚᱝᱜᱤᱠᱚᱛᱟ ᱱᱤᱛᱚᱜ ᱥᱮᱴᱮᱨ ᱮᱱᱟ᱾ ᱟᱵᱚ ᱛᱤᱱᱟᱹᱜ ᱦᱚᱲ ᱜᱤᱫᱽᱨᱟᱹ ᱟᱵᱚ ᱢᱮᱱᱟᱜ ᱵᱚᱱ ᱫᱚ, ᱟᱵᱚ ᱫᱚ ᱩᱱᱫᱤᱱ ᱨᱮ ᱟᱵᱚᱣᱟᱜ ᱱᱚᱣᱟ ᱮᱰᱩᱠᱮᱥᱚᱱ ᱨᱮᱱᱟᱜ ᱯᱟᱹᱨᱥᱤ ᱨᱮᱱᱟᱜ ᱢᱤᱫᱴᱟᱝ ᱵᱷᱚᱞᱤᱭᱩᱢ ᱥᱮ ᱥᱤᱥᱴᱮᱢ ᱵᱟᱝ ᱛᱟᱦᱮᱸ ᱠᱟᱱ ᱠᱷᱟᱹᱛᱤᱨ ᱛᱮ ᱡᱟᱦᱟᱸᱭ ᱡᱟᱦᱟᱸ ᱨᱮ, ᱡᱟᱦᱟᱸ ᱯᱨᱚᱵᱷᱤᱱᱥ ᱨᱮ, ᱡᱟᱦᱟᱸ ᱨᱟᱡᱽᱡᱚ ᱨᱮ ᱢᱮᱱᱟᱜ ᱵᱚᱱᱟ, ᱚᱱᱟ ᱨᱮᱱᱟᱜ ᱞᱮᱝᱜᱩᱭᱮᱡᱽ ᱨᱮᱜᱮ ᱵᱚᱱ ᱚᱞᱚᱜ ᱯᱟᱲᱦᱟᱜ ᱵᱚᱱ ᱥᱮᱬᱟ ᱟᱠᱟᱫᱟ᱾ ᱱᱚᱣᱟ ᱵᱟᱝᱞᱟ ᱨᱮ ᱡᱟᱦᱟᱸ ᱢᱮᱱᱟᱜ ᱠᱚᱣᱟ ᱯᱚᱪᱷᱤᱢ ᱵᱟᱝᱞᱟ ᱨᱮ, ᱡᱚᱛᱚ ᱵᱟᱝᱞᱟ ᱥᱟᱦᱤᱛᱛᱚ ᱠᱷᱚᱱ ᱠᱚ, ᱵᱟᱝᱞᱟ ᱥᱟᱦᱤᱛᱛᱚ ᱠᱚ ᱵᱟᱲᱟᱭ ᱠᱟᱫᱟ᱾ ᱩᱲᱤᱥᱥᱟ ᱨᱮ ᱡᱟᱦᱟᱸ ᱢᱮᱱᱟᱜ ᱠᱚᱣᱟ ᱫᱚ, ᱚᱱᱟ ᱩᱲᱤᱭᱟ ᱥᱟᱦᱤᱛᱛᱚ ᱩᱱᱠᱩ ᱴᱷᱮᱱ ᱱᱤᱛ ᱫᱷᱟᱹᱵᱤᱡ ᱢᱮᱱᱟᱜᱼᱟ᱾ ᱡᱷᱟᱲᱠᱷᱚᱸᱰ ᱥᱮᱫ ᱨᱮ ᱚᱱᱟ ᱦᱤᱱᱫᱤ ᱥᱟᱦᱤᱛᱛᱚ ᱢᱮᱱᱟᱜᱼᱟ, ᱵᱷᱳᱡᱽᱯᱩᱨᱤ ᱥᱟᱦᱤᱛᱛᱚ ᱢᱮᱱᱟᱜᱼᱟ᱾ ᱟᱵᱟᱨ ᱱᱚᱜᱼᱚᱭ ᱟᱥᱟᱢ ᱨᱮᱫᱚ ᱚᱥᱚᱢᱤᱭᱟ ᱥᱟᱦᱤᱛᱛᱚ ᱢᱮᱱᱟᱜᱼᱟ᱾ ᱩᱱᱠᱩᱣᱟᱜ ᱥᱟᱦᱤᱛᱛᱚ ᱟᱵᱚ ᱫᱚᱵᱚᱱ ᱟᱹᱜᱩ ᱠᱮᱫᱟ, ᱟᱵᱚᱣᱟᱜ ᱥᱟᱦᱤᱛᱛᱚ ᱡᱩᱫᱤ ᱚᱱᱟ ᱞᱮᱝᱜᱩᱭᱮᱡᱽ ᱨᱮ ᱵᱟᱵᱚᱱ ᱤᱫᱤᱭᱟ, ᱛᱟᱦᱞᱮ ᱮᱠᱥᱪᱮᱧᱡᱽ ᱚᱯᱷ ᱵᱷᱤᱭᱩ ᱵᱟᱝ ᱦᱩᱭᱩᱜᱼᱟ᱾ ᱛᱟᱦᱞᱮ ᱚᱱᱟ ᱨᱮᱱᱟᱜ ᱟᱵᱚ ᱞᱟᱹᱠᱛᱤ ᱢᱮᱱᱟᱜ ᱛᱟᱵᱚᱱᱟ᱾ ᱱᱤᱛᱚᱜ ᱱᱚᱰᱮᱱᱟᱜ ᱱᱮᱥᱱᱟᱞ ᱞᱟᱭᱵᱨᱮᱨᱤ ᱱᱩᱭ ᱯᱚᱥᱪᱤᱢ ᱵᱚᱝᱜᱚ ᱨᱮᱱ ᱡᱟᱦᱟᱸᱭ ᱟᱵᱚ ᱚᱱᱚᱞᱤᱭᱟᱹ ᱜᱟᱶᱛᱟ ᱨᱮᱱ ᱠᱟᱹᱢᱤᱭᱟᱹ ᱠᱚ ᱱᱤᱛᱚᱜ ᱢᱮᱱᱟᱜ ᱠᱚᱫᱚ, ᱟᱹᱜᱩᱣᱟᱹᱱ ᱠᱚ ᱢᱮᱱᱟᱜ ᱠᱚᱫᱚ, ᱱᱩᱠᱩ national library, Indian national library, ᱱᱚᱰᱮ ᱤᱥᱴᱟᱨᱱ ᱨᱤᱡᱤᱭᱚᱱ ᱨᱮᱱᱟᱜ ᱡᱟᱦᱟᱸ ᱚᱯᱷᱤᱥ ᱢᱮᱱᱟᱜ ᱫᱚ, ᱱᱚᱰᱮ ᱟᱵᱚᱣᱟᱜ ᱥᱟᱱᱛᱟᱲᱤ ᱯᱩᱛᱷᱤ ᱨᱮᱱᱟᱜ ᱢᱤᱫᱴᱟᱝ ᱥᱮᱠᱥᱚᱱ ᱠᱚ ᱠᱷᱩᱞᱟᱹᱣ ᱦᱚᱪᱚ ᱟᱠᱟᱫ ᱠᱚᱣᱟ᱾ ᱱᱚᱣᱟ ᱫᱚ ᱢᱤᱫᱴᱟᱝ ᱟᱹᱰᱤ ᱢᱟᱨᱟᱝ ᱮᱪᱤᱵᱷᱢᱮᱱᱴ ᱠᱟᱱᱟ᱾ ᱢᱮᱱᱠᱷᱟᱱ ᱟᱵᱚ ᱡᱟᱦᱟᱸ ᱯᱩᱛᱷᱤ ᱵᱚᱱ ᱪᱷᱟᱯᱟᱭᱮᱫ ᱫᱚ, ISBN number ᱫᱚ ᱟᱵᱚᱣᱟᱜ ᱫᱚ ᱵᱟᱹᱱᱩᱜᱼᱟ᱾ ISBN number ᱡᱩᱫᱤ ᱢᱤᱫᱴᱟᱝ ᱯᱩᱛᱷᱤ ᱨᱮ ᱵᱟᱝ ᱛᱟᱦᱮᱸ ᱞᱮᱱᱟ, ᱱᱚᱣᱟ ᱤᱱᱴᱟᱨᱱᱮᱥᱱᱟᱞ ᱨᱮᱭᱟᱜ ᱨᱮᱠᱚᱨᱰ ᱵᱟᱝ ᱛᱟᱦᱮᱸ ᱠᱟᱱᱟ᱾ ᱟᱨ ᱡᱚᱛᱚ ᱦᱚᱲ ᱜᱮ ᱱᱚᱣᱟ ᱯᱩᱛᱷᱤ ᱵᱚᱱ ᱪᱷᱟᱯᱟ ᱠᱮᱫᱟ, ᱢᱤᱫ ᱠᱚᱯᱤ ᱫᱚ ᱠᱚᱯᱤᱨᱟᱭᱤᱴ ᱮᱠᱴ ᱞᱮᱠᱟᱛᱮ ᱱᱮᱥᱱᱟᱞ ᱞᱟᱭᱵᱨᱮᱨᱤ ᱨᱮ ᱜᱚᱵᱷᱚᱨᱱᱢᱮᱱᱴ ᱴᱷᱮᱱ ᱠᱚᱯᱤ ᱫᱚ ᱪᱟᱞ ᱦᱩᱭᱩᱜᱼᱟ᱾ ᱱᱚᱣᱟ ᱞᱮᱠᱟᱛᱮ ᱯᱤ.ᱥᱤ. ᱵᱟᱥᱠᱮ, ᱟᱵᱚ ᱟᱹᱰᱤ ᱫᱩᱞᱟᱹᱲᱤᱭᱟᱹ ᱯᱨᱤᱭᱚᱪᱚᱸᱫᱽ ᱵᱟᱥᱠᱮ, ᱫᱤᱡᱚᱯᱚᱫᱚ ᱦᱟᱸᱥᱫᱟ, ᱥᱩᱵᱨᱚᱛᱚ ᱵᱟᱥᱠᱮ ᱛᱟᱠᱚ ᱫᱚᱨᱵᱟᱨ ᱠᱟᱫᱟ ᱠᱚ, ᱠᱟᱨᱵᱟᱨ ᱠᱟᱱᱟ ᱠᱚ, ᱚᱸᱰᱮ ᱯᱩᱛᱷᱤ ᱨᱮᱱᱟᱜ ᱥᱮᱠᱥᱚᱱ ᱠᱷᱩᱞᱟᱹᱣ ᱦᱩᱭ ᱠᱟᱱᱟ᱾ ᱚᱠᱷᱤᱞ ᱥᱚᱨᱮᱱ ᱢᱮᱱᱟᱭᱟ, ᱟᱞᱮ ᱵᱚᱭᱦᱟ ᱠᱚᱛᱮ ᱢᱤᱫᱴᱟᱝ ᱵᱚᱭᱦᱟ ᱚᱱᱟ ᱚᱯᱷᱤᱥᱟᱨ ᱠᱟᱱᱟ, ᱪᱟᱨᱡᱽ ᱨᱮ ᱢᱮᱱᱟᱭᱟ᱾ ᱱᱩᱭ ᱥᱚᱸᱜᱮ ᱯᱷᱳᱱ ᱛᱮ ᱯᱨᱟᱭ ᱨᱚᱯᱚᱲ ᱦᱩᱭᱩᱜ ᱠᱟᱱᱟ᱾ ᱴᱳᱴᱟᱞ ᱜᱚᱵᱷᱚᱨᱱᱢᱮᱱᱴ ᱚᱯᱷ ᱤᱱᱰᱤᱭᱟ ᱨᱮᱱ ᱡᱟᱦᱟᱸᱭ ᱱᱚᱣᱟ ᱧᱮᱞ ᱨᱮᱱ ᱦᱚᱲ ᱠᱟᱱᱟ ᱠᱚ, ᱱᱩᱠᱩ ᱠᱚ ᱞᱟᱹᱭ ᱮᱫᱟ ᱡᱮ ᱟᱯᱮᱭᱟᱜ ᱱᱚᱣᱟ ᱥᱟᱢᱟᱱᱱᱚᱛᱚᱢ ᱠᱚᱭᱮᱠᱴᱤ ᱯᱩᱛᱷᱤ ᱟᱛᱮ ᱢᱤᱫᱴᱟᱝ ᱥᱮᱠᱥᱚᱱ ᱪᱤᱠᱟᱹᱛᱮ ᱪᱟᱞᱟᱜᱼᱟ? ᱛᱟᱦᱞᱮ ᱯᱩᱛᱷᱤ ᱟᱹᱜᱩᱭ ᱛᱟᱯᱮ᱾ ᱟᱵᱚᱨᱮᱱ ᱦᱚᱲ ᱚᱱᱟ ᱯᱩᱛᱷᱤ ᱮᱢᱚᱜ ᱨᱮᱱᱟᱜ ᱢᱟᱱᱚᱥᱤᱠᱚᱛᱟ ᱠᱚᱢ ᱜᱮᱭᱟ᱾ ᱚᱱᱟᱛᱮ ᱱᱤᱛ ᱫᱚ ᱧᱮᱞ ᱞᱮᱠᱷᱟᱱ ᱟᱵᱚ ᱡᱚᱛᱚ ᱠᱷᱚᱱᱟᱜ ᱵᱤᱥᱥᱚ ᱨᱮᱱᱟᱜ ᱱᱚᱰᱮ ᱤᱥᱴᱟᱨᱱ ᱨᱮᱱᱟᱜ ᱯᱩᱛᱷᱤ ᱵᱳᱭ ᱢᱮᱞᱟ ᱦᱩᱭᱩᱜᱼᱟ, ᱯᱩᱛᱷᱤ ᱢᱮᱞᱟ ᱦᱩᱭᱩᱜᱼᱟ, ᱥᱤᱞᱫᱟᱹ ᱨᱮᱱᱟᱜ ᱯᱟᱴᱟᱵᱤᱸᱫᱟᱹ ᱯᱚᱨᱚᱵᱽ᱾ ᱱᱩᱱᱟᱹᱜ ᱵᱳᱭ ᱮᱠᱷᱚᱱ ᱵᱳᱭ ᱠᱤᱨᱤᱧ ᱟᱹᱠᱷᱨᱤᱧ ᱨᱮᱱᱟᱜ ᱴᱟᱨᱱᱳᱵᱷᱟᱨ ᱟᱵᱚ ᱵᱷᱟᱨᱚᱛ ᱨᱮ ᱚᱠᱟ ᱦᱚᱸ ᱥᱟᱱᱛᱟᱲᱤ ᱯᱩᱛᱷᱤ ᱵᱟᱹᱱᱩᱜᱼᱟ᱾ ᱤᱧ ᱢᱤᱫᱴᱟᱝ ᱚᱱᱚᱞᱤᱭᱟᱹ ᱠᱟᱱ ᱛᱮ ᱤᱧ ᱯᱨᱚᱛᱤᱵᱟᱨ ᱱᱚᱰᱮᱧ ᱪᱟᱞᱟᱜᱼᱟ᱾ ᱟᱞᱮ ᱥᱟᱱᱛᱟᱲ ᱥᱟᱦᱤᱛᱛᱚ ᱵᱟᱹᱭᱥᱤ ᱢᱮᱱᱟᱜ ᱛᱟᱞᱮᱭᱟ, ᱚᱱᱟ ᱨᱮ ᱤᱧ ᱦᱚᱲ ᱠᱟᱹᱱᱟᱹᱧ᱾ ᱛᱟᱦᱞᱮ ᱚᱸᱰᱮ ᱟᱞᱮ ᱥᱮᱱᱚᱜ, ᱚᱸᱰᱮ ᱩᱱᱠᱩ ᱠᱚ ᱥᱮᱱ ᱠᱟᱛᱮ ᱯᱩᱛᱷᱤ ᱨᱮ ᱚᱠᱚᱭ ᱦᱚᱸ ᱵᱟᱠᱚ ᱮᱢ ᱫᱟᱲᱮᱭᱟᱜᱼᱟ᱾ ᱛᱟᱦᱞᱮ ᱤᱧ ᱱᱤᱛᱚᱜ ᱥᱟᱱᱟᱢ ᱦᱚᱲ ᱴᱷᱮᱱ ᱱᱮᱦᱚᱨᱤᱧ ᱫᱚᱦᱚᱭᱟ, ᱟᱵᱚ ᱡᱮᱢᱚᱱ ᱟᱯᱟᱱ ᱟᱹᱯᱤᱱ ᱥᱟᱦᱤᱛᱛᱚ ᱵᱚᱱ ᱪᱚᱨᱪᱟᱭᱮᱫᱟ, ᱵᱷᱟᱨᱚᱛ ᱥᱚᱨᱠᱟᱨᱟᱜ ᱚᱱᱟ ᱯᱩᱛᱷᱤ ᱨᱮᱱᱟᱜ ᱞᱟᱭᱵᱨᱮᱨᱤ ᱨᱮ ᱟᱵᱚᱣᱟᱜ ᱥᱟᱱᱟᱢ ᱯᱩᱛᱷᱤ ᱢᱤᱫᱴᱟᱝ ᱠᱟᱛᱮ ᱟᱯᱱᱟᱨ ᱫᱟᱭᱤᱛᱛᱚ ᱠᱟᱛᱮ ᱜᱮᱵᱚᱱ ᱯᱩᱨᱚᱱ᱾ ᱱᱚᱣᱟ ᱠᱟᱛᱷᱟ ᱠᱚ ᱢᱮᱱ ᱠᱟᱛᱮ ᱥᱟᱱᱛᱟᱲᱤ ᱥᱟᱦᱤᱛᱛᱚ ᱨᱮᱱ ᱥᱟᱱᱟᱢ ᱠᱟᱹᱢᱤ ᱨᱮ ᱠᱚ ᱥᱟᱢᱟᱝ ᱫᱤᱱ ᱨᱮᱱ ᱡᱟᱦᱟᱸᱭ ᱵᱷᱚᱵᱤᱥᱥᱚᱛ ᱠᱚ, ᱱᱩᱠᱩ ᱴᱷᱮᱱ ᱤᱧᱟᱹᱜ ᱫᱩᱞᱟᱹᱲ ᱢᱟᱨᱟᱝ ᱠᱟᱛᱮ ᱡᱚᱦᱟᱨ ᱪᱟᱞ ᱠᱟᱛᱮ ᱠᱟᱛᱷᱟᱧ ᱢᱩᱪᱟᱹᱫ ᱠᱮᱫᱟ᱾ ᱡᱚᱦᱟᱨ ᱛᱟᱵᱚᱱ᱾ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾